ᱠᱷᱟᱹᱞᱤ ᱚᱸᱰᱮ ᱜᱮᱠᱚ ᱢᱚᱨᱚᱱᱚᱜ ᱠᱟᱱᱟ, ᱦᱟᱱᱛᱮ ᱵᱟᱠᱚ ᱪᱟᱞᱟᱣ ᱫᱟᱲᱮᱭᱟᱜ ᱠᱟᱱᱟ᱾ ᱟᱭᱳ, ᱦᱮᱸ, ᱦᱮᱸ᱾ ᱢᱤᱫᱴᱟᱝ ᱠᱟᱛᱷᱟᱧ ᱢᱮᱛᱟᱢᱟ᱾ ᱪᱮᱫ ᱠᱟᱛᱷᱟ ᱵᱟᱹᱵᱩ? ᱯᱟᱹᱛᱭᱟᱹᱣ, ᱠᱟᱛᱷᱟ ᱫᱚ, ᱚᱱᱟ ᱠᱟᱹᱢᱤ ᱫᱚ ᱦᱩᱰᱤᱧ ᱜᱮᱭᱟ, ᱟᱢ ᱜᱮ ᱛᱤᱱᱟᱹᱜ ᱢᱟᱨᱟᱝ ᱮᱢ ᱵᱩᱡᱷᱟᱹᱣᱮᱫᱼᱟ᱾ ᱵᱟᱹᱵᱩ, ᱞᱟᱹᱭ ᱢᱮ, ᱪᱮᱫ ᱠᱟᱹᱢᱤ? ᱤᱧ ᱥᱮ ᱰᱟᱠᱛᱚᱨ ᱵᱮᱱᱟᱜ ᱥᱟᱱᱟᱧ ᱠᱟᱱᱟ᱾ ᱰᱟᱠᱛᱚᱨ? ᱦᱳᱭ᱾ ᱵᱟᱯᱨᱮ, ᱵᱟᱯᱨᱮ, ᱰᱟᱠᱛᱚᱨᱮᱢ ᱵᱮᱱᱟᱜᱼᱟ? ᱦᱳᱭ᱾ ᱵᱟᱝᱟ ᱵᱟᱹᱵᱩ, ᱵᱟᱝᱟ, ᱰᱟᱠᱛᱚᱨᱤ ᱠᱚᱫᱚ ᱟᱞᱚᱢ ᱵᱮᱱᱟᱜᱼᱟ᱾ ᱟᱹᱰᱤ ᱩᱨᱤᱡ ᱢᱚᱱᱮ ᱢᱮᱱᱟᱜᱼᱟ, ᱰᱟᱠᱛᱚᱨᱤᱧ ᱵᱮᱱᱟᱜᱼᱟ, ᱟᱵᱚ ᱟᱹᱛᱩ ᱨᱤᱱᱤᱡ ᱢᱟᱨᱟᱝ ᱰᱟᱠᱛᱚᱨ᱾ ᱵᱟᱝᱟ ᱵᱟᱹᱵᱩ, ᱰᱟᱠᱛᱚᱨ ᱠᱚᱫᱚ ᱟᱞᱚᱢ ᱵᱮᱱᱟᱜᱼᱟ᱾ ᱰᱟᱠᱛᱚᱨ ᱵᱮᱱᱟᱣ ᱠᱟᱛᱮ ᱪᱮᱫ ᱮᱢ ᱪᱤᱠᱟᱹᱭᱟ ᱢᱟᱥᱮ ᱟᱢ ᱜᱮ ᱞᱟᱹᱭ ᱢᱮ? ᱦᱚᱲᱤᱧ ᱥᱮᱵᱟ ᱠᱚᱣᱟ ᱟᱨ ᱟᱢ ᱦᱚᱧ ᱧᱮᱞ ᱢᱮᱭᱟ᱾ ᱵᱟᱝ ᱜᱟᱱᱚᱜᱼᱟ, ᱵᱟᱝ ᱜᱟᱱᱚᱜᱼᱟ᱾ ᱰᱟᱠᱛᱚᱨᱤᱭᱟᱜ ᱠᱟᱹᱢᱤ ᱫᱚ ᱱᱮᱛᱟᱨ ᱫᱚ ᱪᱮᱫ ᱦᱚᱸ ᱵᱟᱹᱱᱩᱜᱼᱟ᱾ ᱵᱟᱲᱟᱭᱟᱢ ᱥᱮ ᱵᱟᱹᱵᱩ, ᱤᱧ ᱥᱮ ᱴᱟᱺᱰᱤ ᱧᱟᱢ ᱞᱤᱫᱤᱧᱟ᱾ ᱴᱟᱺᱰᱤ ᱧᱟᱢ ᱠᱤᱫᱤᱧᱟ, ᱩᱱᱤ ᱛᱷᱚᱵᱲᱟ ᱚᱡᱷᱟ ᱴᱷᱮᱱᱤᱧ ᱪᱟᱞᱟᱣᱮᱱᱟ, ᱚᱱ ᱛᱮᱜᱮ ᱯᱷᱟᱨᱪᱟ ᱠᱤᱫᱤᱧᱟ᱾ ᱦᱚᱸ᱾ ᱦᱳᱭ᱾ ᱟᱨᱦᱚᱸ ᱮᱱ ᱦᱤᱞᱳᱜ ᱵᱚᱦᱚᱜ ᱦᱟᱹᱥᱩ ᱠᱤᱫᱤᱧᱟ, ᱚᱸᱰᱮᱧ ᱪᱟᱞᱟᱣᱮᱱᱟ, ᱚᱱ ᱛᱮᱜᱮ ᱯᱷᱟᱨᱪᱟ ᱠᱤᱫᱤᱧᱟ᱾ ᱟᱨᱦᱚᱸ ᱮᱱ ᱦᱤᱞᱳᱜ ᱰᱟᱸᱰᱟ ᱦᱟᱹᱥᱩ ᱠᱤᱫᱤᱧᱟ, ᱚᱸᱰᱮᱧ ᱪᱟᱞᱟᱣᱮᱱᱟ, ᱚᱱ ᱛᱮᱜᱮ ᱯᱷᱟᱨᱪᱟ ᱠᱤᱫᱤᱧᱟ᱾ ᱰᱟᱠᱛᱚᱨ ᱵᱮᱱᱟᱣ ᱠᱟᱛᱮ ᱪᱮᱫ ᱮᱢ ᱪᱤᱠᱟᱹᱭᱟ ᱢᱟᱥᱮ ᱵᱟᱹᱵᱩ ᱞᱟᱹᱭ ᱢᱮ? ᱮᱭᱳ, ᱤᱧ ᱡᱟᱦᱟᱸ ᱞᱮᱠᱟ ᱨᱮᱜᱤᱧ ᱵᱮᱱᱟᱣ ᱜᱮᱭᱟ᱾ ᱮ ᱵᱟᱹᱵᱩ, ᱟᱢ ᱠᱚᱞᱮᱡᱽ ᱮᱢ ᱪᱟᱞᱟᱜ ᱠᱟᱱ ᱫᱚ, ᱧᱩᱛᱩᱢ ᱫᱚᱥᱠᱚᱛ ᱮᱢ ᱪᱮᱫ ᱟᱠᱟᱫᱼᱟ? ᱦᱚᱸ, ᱤᱧ ᱪᱮᱫ ᱟᱠᱟᱫ ᱜᱮᱭᱟ᱾ ᱟᱵᱚ ᱫᱚ ᱤᱱᱟᱹᱜ ᱜᱮ ᱟᱹᱰᱤ ᱰᱷᱮᱨ ᱵᱟᱹᱵᱩ, ᱤᱱᱟᱹᱜ ᱜᱮ ᱟᱹᱰᱤ ᱜᱟᱱ᱾ ᱵᱟᱝ ᱜᱮᱭᱳ, ᱤᱧ ᱱᱟᱞᱦᱟᱭᱟᱹᱧ 2 ᱥᱮᱨᱢᱟ ᱜᱟᱱ, ᱴᱟᱠᱟ ᱯᱩᱭᱥᱟᱹᱧ ᱫᱚᱦᱚᱭᱟ, ᱮᱱᱦᱚᱸ ᱰᱟᱠᱛᱚᱨᱤᱧ ᱵᱮᱱᱟᱜᱼᱟ᱾ ᱵᱟᱝᱟ ᱵᱟᱹᱵᱩ, ᱵᱟᱝᱟ, ᱟᱢ ᱫᱚ ᱰᱟᱠᱛᱚᱨᱤ ᱫᱚ ᱟᱞᱚᱢ ᱵᱮᱱᱟᱜᱼᱟ᱾ ᱮ ᱵᱟᱹᱵᱩ, ᱟᱹᱛᱩ ᱨᱮ ᱯᱟᱠᱟ ᱠᱟᱹᱢᱤ ᱟᱹᱰᱤ ᱜᱟᱱ ᱦᱮᱡ ᱟᱠᱟᱱᱟ᱾ ᱟᱢ ᱫᱚ ᱚᱸᱰᱮ ᱜᱮ ᱠᱟᱹᱢᱤ ᱪᱟᱞᱟᱜ ᱢᱮᱥᱮ, 200 ᱠᱟᱛᱮ ᱠᱚ ᱮᱢᱚᱜ ᱠᱟᱱᱟ, ᱤᱱᱟᱹ ᱠᱷᱟᱱ ᱜᱮᱞᱟᱝ ᱟᱹᱥᱩᱞᱚᱜᱼᱟ᱾ ᱵᱟᱝ ᱟᱭᱳ, ᱤᱧ ᱫᱩᱧ ᱪᱟᱞᱟᱜ ᱠᱟᱱᱟ ᱟᱨ ᱫᱟᱫᱟ ᱴᱷᱮᱱᱤᱧ ᱪᱟᱞᱟᱜᱼᱟ ᱱᱟᱦᱟᱜ ᱚᱱᱛᱮ ᱨᱮ, ᱟᱨᱤᱧ ᱢᱮᱛᱟᱭᱟ, ᱵᱟᱝ, ᱤᱧ ᱫᱚ ᱵᱟᱡᱟᱨᱤᱧ ᱪᱟᱞᱟᱜᱼᱟ ᱟᱨ ᱯᱩᱭᱥᱟᱹᱧ ᱫᱚᱦᱚᱭᱟ ᱟᱨ ᱤᱧ ᱰᱟᱠᱛᱚᱨᱤᱧ ᱵᱮᱱᱟᱜ ᱜᱮᱭᱟ᱾ ᱟᱢ ᱜᱤᱫᱽᱨᱟᱹ ᱫᱚ ᱠᱟᱛᱷᱟ ᱜᱮ ᱵᱟᱢ ᱵᱩᱡᱷᱟᱹᱣᱟ᱾ ᱤᱧ ᱪᱟᱞᱟᱜ ᱠᱟᱱᱟ᱾ ᱵᱟᱹᱵᱩ, ᱤᱧᱟᱹᱜ ᱠᱟᱛᱷᱟ ᱠᱟᱹᱴᱤᱡ ᱟᱸᱡᱚᱢ ᱢᱮ᱾ ᱵᱟᱹᱵᱩ᱾ ᱫᱟᱫᱟ, ᱦᱮᱸ᱾ ᱟᱢ ᱴᱷᱮᱱᱤᱧ ᱥᱮᱱᱚᱜ ᱠᱟᱱ ᱛᱟᱦᱮᱸ ᱡᱚ᱾ ᱤᱧ ᱴᱷᱮᱱ? ᱦᱳᱭ᱾ ᱭᱟ, ᱤᱧ ᱴᱷᱮᱱ ᱫᱚ ᱪᱮᱫ ᱠᱷᱟᱹᱛᱤᱨ? ᱢᱟᱨᱟᱝ ᱜᱟᱞᱢᱟᱨᱟᱣ ᱛᱟᱦᱮᱸ ᱞᱮᱱᱟ᱾ ᱟᱹᱰᱤ ᱢᱟᱨᱟᱝ ᱜᱟᱞᱢᱟᱨᱟᱣ? ᱦᱳᱭ᱾ ᱭᱟ, ᱪᱮᱫ ᱠᱷᱟᱹᱛᱤᱨ ᱨᱚᱢᱮᱥ, ᱢᱟᱥᱮ ᱞᱟᱹᱭ ᱜᱚᱫ ᱢᱮ᱾ ᱤᱧᱟᱹᱜ ᱠᱩᱠᱢᱩ ᱦᱩᱭᱩᱜ ᱠᱟᱱᱟ, ᱦᱮᱸ᱾ ᱤᱧ ᱢᱟ ᱨᱮᱸᱜᱮᱡ ᱦᱚᱯᱚᱱ ᱠᱟᱹᱱᱟᱹᱧ᱾ ᱦᱮᱸ᱾ ᱯᱩᱭᱥᱟᱹ ᱴᱟᱠᱟ ᱵᱟᱹᱪᱩᱜ ᱟᱱᱟ᱾ ᱦᱳᱭ᱾ ᱫᱷᱚᱱ ᱫᱩᱨᱤᱵ ᱵᱟᱹᱱᱩᱜ ᱟᱱᱟ᱾ ᱵᱟᱹᱱᱩᱜ᱾ ᱚᱛᱷᱚᱪᱚ ᱢᱮᱱᱟᱜᱼᱟ᱾ ᱦᱳᱭ᱾ ᱤᱠᱷᱟᱹᱱ ᱫᱚ ᱤᱧ ᱢᱮᱱᱟ, ᱟᱵᱚ ᱱᱚᱣᱟ ᱟᱹᱛᱩ ᱨᱤᱱᱤᱡ ᱤᱧ ᱢᱟᱨᱟᱝ ᱰᱟᱠᱛᱚᱨᱤᱧ ᱵᱮᱱᱟᱣᱟ᱾ ᱟᱹᱰᱤ ᱵᱮᱥ ᱩᱭᱦᱟᱹᱨ ᱛᱟᱢ᱾ ᱮ ᱜᱚ, ᱟᱹᱰᱤ ᱵᱮᱥ ᱩᱭᱦᱟᱹᱨ᱾ ᱟᱹᱰᱤ ᱵᱮᱥ ᱩᱭᱦᱟᱹᱨ᱾ ᱮ ᱨᱚᱢᱮᱥ, ᱟᱹᱰᱤ ᱵᱮᱥ ᱩᱭᱦᱟᱹᱨ ᱛᱟᱢ ᱱᱚᱣᱟ ᱫᱚ᱾ ᱵᱮᱱᱟᱜ ᱢᱮ, ᱦᱳᱭ, ᱰᱟᱠᱛᱚᱨᱤᱧ ᱵᱮᱱᱟᱣ ᱰᱟᱠᱛᱚᱨ ᱵᱮᱱᱟᱜ ᱢᱮ, ᱚᱱᱟ ᱤᱧ ᱵᱟᱹᱧ ᱧᱟᱢ ᱵᱟᱲᱟᱭᱮᱫ ᱢᱮᱭᱟ, ᱵᱟᱠᱷᱟᱡ ᱫᱚ ᱤᱧ ᱦᱚᱸ ᱱᱚᱣᱟ ᱠᱟᱛᱷᱟ ᱜᱤᱧ ᱢᱮᱱ ᱠᱮᱢᱟ᱾ ᱪᱮᱫᱟᱜ ᱥᱮ ᱧᱮᱞ ᱢᱮ, ᱟᱵᱚ ᱥᱟᱶᱛᱟ ᱨᱮ ᱰᱟᱠᱛᱚᱨ ᱫᱚ ᱵᱟᱹᱱᱩᱜ ᱠᱟᱜ ᱠᱚᱣᱟ᱾ ᱟᱹᱰᱤ ᱠᱚᱢ᱾ ᱦᱮᱸ ᱥᱮ ᱵᱟᱝ? ᱟᱨ ᱡᱟᱦᱟᱸ ᱛᱤᱱ ᱨᱮ ᱦᱚᱥᱯᱤᱴᱟᱞ ᱵᱚᱱ ᱥᱮᱱᱚᱜ ᱠᱟᱱᱟ, ᱨᱩᱣᱟᱹᱜ ᱦᱟᱹᱥᱩ, ᱫᱤᱠᱩ ᱰᱟᱠᱛᱚᱨ, ᱟᱵᱚ ᱡᱚᱠᱷᱚᱱ ᱠᱚ ᱪᱟᱞᱟᱜ ᱠᱟᱱᱟ ᱟᱵᱚᱨᱮᱱ ᱥᱟᱱᱛᱟᱲ ᱦᱚᱲ, ᱵᱟᱠᱚ ᱯᱨᱚᱪᱟᱨ ᱟᱠᱚ ᱠᱟᱱᱟ᱾ ᱥᱟᱹᱨᱤ ᱠᱟᱛᱷᱟᱢ ᱞᱟᱹᱭ ᱠᱟᱫᱟ᱾ ᱦᱚᱥᱯᱤᱴᱟᱞ ᱠᱚᱨᱮ ᱵᱮᱥ ᱴᱨᱤᱴᱢᱮᱱᱴ ᱵᱟᱠᱚ ᱧᱟᱢᱮᱜᱼᱟ, ᱢᱩᱪᱟᱹᱫ ᱨᱮᱠᱚ ᱜᱩᱡᱩᱜ ᱠᱟᱱᱟ᱾ ᱦᱮᱸ ᱥᱮ ᱵᱟᱝ? ᱦᱚᱞᱟ ᱯᱟᱨᱟ ᱦᱟᱹᱱᱤ ᱤᱭᱟᱹ ᱠᱟᱹᱨᱩ, ᱟᱡ ᱵᱟᱵᱟᱭ ᱜᱚᱡ ᱮᱱᱟ ᱦᱚᱞᱟ᱾ ᱟᱡ ᱵᱟᱵᱟᱭ ᱜᱚᱡ ᱮᱱᱟ ᱥᱮ? ᱠᱮᱫᱟ ᱠᱚ ᱚᱡᱷᱟ ᱴᱷᱮᱱ᱾ ᱟᱪᱪᱷᱟ, ᱚᱡᱷᱟ ᱴᱷᱮᱱ ᱠᱚ ᱤᱫᱤ ᱠᱮᱫᱮᱭᱟ, ᱩᱱᱤ ᱢᱟ ᱡᱟᱦᱟᱱᱟᱜ ᱮ ᱪᱤᱠᱟᱹ ᱠᱟᱜᱼᱟᱭ, ᱯᱩᱨᱟᱹᱭ ᱜᱚᱡ ᱮᱱᱟ᱾ ᱜᱚᱡ ᱮᱱᱟᱭ᱾ ᱦᱮᱸ? ᱴᱷᱤᱠ ᱠᱟᱛᱷᱟ, ᱴᱷᱤᱠ ᱠᱟᱛᱷᱟ᱾ ᱢᱮᱱᱠᱷᱟᱱ ᱱᱚᱣᱟ ᱠᱟᱛᱷᱟ ᱟᱢᱟᱜ ᱦᱚᱸᱢ ᱞᱟᱹᱭ ᱠᱟᱜ? ᱦᱳᱭ, ᱞᱟᱹᱭ ᱟᱠᱟᱫᱮᱭᱟ᱾ ᱞᱟᱹᱭ ᱠᱟᱣᱫᱮᱭᱟ? ᱦᱳᱭ᱾ ᱪᱮᱫ ᱮ ᱢᱮᱱᱮᱫ? ᱢᱮᱱᱮᱫᱼᱟᱭ, "ᱵᱟᱹᱵᱩ, ᱟᱢ ᱫᱚ ᱟᱞᱚᱢ ᱯᱟᱲᱦᱟᱜᱼᱟ᱾ ᱤᱧ ᱯᱟᱨᱟᱧ ᱨᱩᱣᱟᱹ ᱦᱟᱹᱥᱩ ᱠᱷᱩᱜ ᱢᱟᱸᱫᱟ, ᱩᱱᱤ ᱛᱷᱚᱵᱲᱮ ᱚᱡᱷᱟ, ᱛᱷᱚᱵᱲᱮ ᱚᱡᱷᱟ᱾ ᱛᱷᱚᱵᱲᱮ ᱚᱡᱷᱟ, ᱟᱪᱪᱷᱟ, ᱟᱡ ᱴᱷᱮᱱᱤᱧ ᱪᱟᱞᱟᱜ ᱠᱟᱱᱟ, ᱩᱢ ᱯᱷᱟᱨᱪᱟᱜ ᱠᱟᱹᱱᱟᱹᱧ, ᱦᱤᱡᱩᱜ ᱠᱟᱹᱱᱟᱹᱧ, ᱟᱨᱤᱧ ᱵᱮᱥᱚᱜ ᱠᱟᱱᱟ᱾ ᱦᱚᱞᱟ ᱢᱟᱦᱫᱮᱨ ᱰᱟᱸᱰᱟ ᱦᱟᱹᱥᱩ ᱠᱤᱫᱤᱧᱟ, ᱚᱸᱰᱮᱧ ᱥᱮᱱ ᱮᱱᱟ, ᱢᱤᱛᱟᱹᱧ ᱠᱟᱱᱟ, ᱵᱮᱥ ᱮᱱᱟ᱾ ᱵᱮᱥ ᱮᱱᱟᱹᱧ᱾" ᱴᱷᱤᱠ ᱜᱮᱭᱟ, ᱴᱷᱤᱠ ᱜᱮᱭᱟ, ᱟᱢ ᱟᱭᱳ ᱵᱩᱡᱷᱟᱹᱣ ᱠᱟᱛᱮ, ᱦᱮᱸ? ᱦᱳᱭ᱾ ᱟᱨ ᱚᱞ ᱯᱟᱲᱦᱟᱣ ᱨᱮ ᱡᱟᱦᱟᱸ ᱛᱤᱱᱟᱹᱜ ᱜᱮ ᱴᱟᱠᱟ ᱠᱷᱚᱨᱪᱚᱜᱼᱟ, ᱦᱮᱸ, ᱴᱷᱤᱠ᱾ ᱤᱧ ᱡᱟᱦᱟᱸ ᱛᱤᱱᱟᱹᱜ ᱤᱧ ᱜᱚᱲᱚ ᱫᱟᱲᱮᱭᱟᱢᱟᱹᱧ ᱮᱢᱟᱢᱟ᱾ ᱦᱳᱭ, ᱦᱮᱸ? ᱴᱷᱤᱠ ᱜᱮᱭᱟ᱾ ᱵᱩᱡᱷᱟᱹᱣ ᱫᱟᱫᱟ, ᱤᱧ ᱚᱞ ᱯᱟᱲᱦᱟᱜ ᱟᱹᱧ, ᱤᱧ ᱚᱞ ᱯᱟᱲᱦᱟᱜ ᱰᱟᱠᱛᱚᱨᱤᱧ ᱵᱮᱱᱟᱜᱼᱟ᱾ ᱰᱟᱠᱛᱚᱨᱮᱢ ᱵᱮᱱᱟᱜ ᱜᱮᱭᱟ? ᱦᱳᱭ, ᱵᱮᱱᱟᱜ᱾ ᱟᱪᱪᱷᱟ, ᱴᱟᱠᱟ ᱯᱩᱭᱥᱟᱹ ᱡᱩᱫᱤ ᱵᱟᱢ ᱧᱟᱢᱟ, ᱟᱵᱚ ᱢᱟ ᱨᱮᱸᱜᱮᱡ ᱦᱚᱲ, ᱚᱠᱟ ᱞᱮᱠᱟ ᱨᱮᱢ ᱵᱮᱱᱟᱜᱼᱟ? ᱟᱫᱚ ᱡᱟᱦᱟᱸ ᱛᱟᱞᱮ ᱢᱮᱱᱟᱜᱼᱟ ᱵᱟᱹᱫᱽ ᱠᱚ, ᱚᱱᱟ ᱠᱚ ᱵᱟᱸᱫᱷᱟ ᱠᱟᱛᱮ ᱨᱮᱦᱚᱸ ᱚᱞ ᱯᱟᱲᱦᱟᱣ ᱟᱹᱧ ᱟᱨᱤᱧ ᱰᱟᱠᱛᱚᱨᱤᱧ ᱵᱮᱱᱟᱜ ᱜᱮᱭᱟ᱾ ᱵᱮᱱᱟᱜ ᱜᱮᱭᱟ? ᱦᱳᱭ, ᱟᱨ ᱵᱟᱝᱠᱷᱟᱱ ᱫᱚ ᱪᱮᱫ ᱮᱢ ᱪᱤᱠᱟᱹᱧ ᱞᱟᱹᱭᱟᱢᱟ? ᱦᱮᱸ᱾ ᱡᱩᱫᱤ ᱯᱩᱭᱥᱟᱹ ᱯᱚᱛᱨᱚ, ᱴᱟᱠᱟ ᱯᱩᱭᱥᱟᱹ ᱛᱟᱞᱟᱨᱮ ᱮᱴᱠᱮᱴᱚᱬᱮᱜ ᱠᱟᱱᱟ, ᱦᱮᱸ? ᱠᱟᱹᱢᱤ ᱢᱮ᱾ ᱠᱟᱹᱢᱤ ᱠᱟᱹᱢᱤ ᱛᱮ ᱡᱟᱣᱨᱟᱭ ᱢᱮ᱾ ᱵᱩᱡᱷᱟᱹᱣ? 2 ᱥᱮᱨᱢᱟ ᱜᱟᱱᱤᱧ ᱠᱟᱹᱢᱤᱭᱟ᱾ 2 ᱥᱮᱨᱢᱟ ᱜᱟᱱ ᱠᱟᱹᱢᱤ ᱢᱮ, ᱡᱟᱣᱨᱟᱭ ᱢᱮ, ᱟᱨ ᱰᱟᱠᱛᱚᱨ ᱯᱟᱲᱦᱟᱜ ᱢᱮ, ᱱᱩᱱᱟᱹᱜ ᱢᱚᱱᱮ ᱮᱢ ᱠᱟᱛᱮᱢ ᱯᱟᱲᱦᱟᱜᱼᱟ ᱟᱨ ᱵᱮᱱᱟᱣ ᱩᱛᱟᱹᱨᱚᱜ ᱢᱮ᱾ ᱦᱚᱸ᱾ ᱰᱟᱠᱛᱚᱨ ᱵᱮᱱᱟᱣ ᱠᱟᱛᱮ ᱫᱮᱠᱷᱟᱣ ᱢᱮ᱾ ᱟᱢᱟᱜ ᱠᱟᱛᱷᱟᱧ ᱨᱤᱠᱟᱹᱭᱟ᱾ ᱦᱮᱸ, ᱟᱵᱚ ᱥᱟᱶᱛᱟ ᱨᱮ ᱥᱮ ᱰᱟᱠᱛᱚᱨ ᱟᱹᱰᱤ ᱚᱵᱷᱟᱵ ᱜᱮᱭᱟ ᱠᱚ, ᱵᱩᱡᱷᱟᱹᱣ? ᱦᱳᱭ᱾ ᱰᱟᱠᱛᱚᱨ ᱵᱟᱠᱚ ᱯᱟᱲᱦᱟᱜᱼᱟ, ᱠᱷᱟᱹᱞᱤ ᱠᱚᱢ ᱠᱚᱢ ᱠᱚ ᱯᱟᱲᱦᱟᱜᱼᱟ᱾ ᱟᱨ ᱤᱱᱟᱹ ᱨᱮᱜᱮ ᱠᱚ ᱪᱟᱹᱠᱨᱤᱭᱟ᱾ ᱪᱟᱹᱠᱨᱤᱭᱟ᱾ ᱢᱟᱲᱟᱝ ᱥᱮᱫ ᱫᱚ ᱵᱟᱠᱚ ᱯᱟᱲᱦᱟᱜᱼᱟ᱾ ᱟᱠᱚ ᱠᱚ ᱞᱟᱹᱭᱟ, "ᱟᱹᱰᱤ ᱜᱟᱱ ᱴᱟᱠᱟ ᱞᱟᱹᱠᱛᱤᱜᱼᱟ᱾" ᱴᱟᱠᱟ ᱫᱚ ᱞᱟᱹᱠᱛᱤ ᱜᱮᱭᱟ, ᱴᱟᱠᱟ ᱫᱚ ᱞᱟᱹᱠᱛᱤ ᱜᱮᱭᱟ, ᱢᱮᱱᱠᱷᱟᱱ ᱡᱩᱫᱤ ᱟᱵᱚᱣᱟᱜ ᱢᱚᱱᱮ ᱛᱟᱦᱮᱱᱟ, ᱛᱚᱵᱮ ᱴᱟᱠᱟ ᱡᱟᱦᱟᱸ ᱠᱷᱚᱡ ᱜᱮ ᱦᱤᱡᱩᱜᱼᱟ᱾ ᱦᱳᱭ᱾ ᱭᱟ, ᱟᱯᱱᱟᱨ ᱜᱮ ᱵᱟᱢ ᱧᱮᱞᱮᱫ ᱵᱚᱱᱟ, ᱟᱞᱮ ᱦᱚᱸᱛᱚ ᱩᱱᱟᱹᱜ ᱰᱷᱮᱨ ᱰᱷᱮᱨ ᱞᱮ ᱯᱟᱲᱦᱟᱣ ᱟᱠᱟᱱᱟ, ᱪᱤᱠᱟᱹᱛᱮ ᱟᱞᱮ ᱴᱷᱮᱡ ᱫᱚ ᱪᱮᱫ ᱴᱟᱠᱟ ᱯᱩᱭᱥᱟᱹ ᱛᱟᱦᱮᱸ ᱠᱟᱱᱟ? ᱭᱟ, ᱤᱧ ᱵᱟᱵᱟ ᱴᱤᱯᱚ ᱵᱟᱞᱟ, ᱚᱞ ᱫᱚᱥᱠᱚᱛ ᱵᱟᱭ ᱵᱟᱰᱟᱭᱟ᱾ ᱦᱳᱭ, ᱦᱳᱭ᱾ ᱤᱧ ᱟᱭᱳ ᱦᱚᱸ ᱴᱤᱯᱚ ᱵᱟᱞᱟ, ᱫᱚᱥᱠᱚᱛ ᱵᱟᱭ ᱵᱟᱰᱟᱭᱟ᱾ ᱢᱟᱱᱮ ᱟᱝᱜᱩᱴᱷᱟ ᱪᱷᱟᱯ ᱡᱟᱦᱟᱸ ᱠᱚ ᱞᱟᱹᱭᱟ᱾ ᱦᱳᱭ, ᱦᱳᱭ᱾ ᱠᱟᱹᱴᱩᱵ ᱠᱚ ᱚᱛᱟᱭᱟ᱾ ᱠᱟᱹᱴᱩᱵ ᱠᱚ ᱚᱛᱟᱭᱟ᱾ ᱦᱮᱸ᱾ ᱛᱚ ᱩᱱᱠᱤᱱᱤᱡ ᱜᱤᱫᱽᱨᱟᱹ ᱦᱩᱭ ᱠᱟᱛᱮ ᱤᱧ ᱜᱨᱮᱡᱩᱭᱮᱥᱚᱱ ᱤᱧ ᱠᱚᱢᱯᱞᱤᱴ ᱠᱟᱜᱼᱟ᱾ ᱦᱮᱸ? ᱚᱞ ᱯᱟᱲᱦᱟᱣ ᱡᱚᱢ ᱵᱩᱞᱩᱝ ᱥᱟᱞᱟᱜ ᱤᱧ ᱡᱚᱢ ᱠᱟᱜ ᱫᱟᱠᱟ᱾ ᱤᱧ ᱟᱭᱳ ᱢᱟ ᱞᱮᱛᱟᱲ ᱜᱮ ᱵᱟᱭ ᱵᱩᱡᱷᱟᱹᱣ ᱠᱟᱱ ᱵᱩᱡᱷᱟᱹᱣ ᱢᱟᱹᱨᱤᱪ ᱥᱤᱯᱤ ᱠᱟᱛᱮ ᱫᱟᱠᱟᱧ ᱡᱚᱢ ᱠᱟᱜᱼᱟ᱾ ᱦᱮᱸ ᱵᱟᱹᱵᱩ, ᱟᱞᱚᱢ ᱯᱟᱲᱦᱟᱜᱼᱟ, ᱟᱹᱰᱤ ᱜᱟᱱ ᱴᱟᱠᱟ ᱯᱩᱭᱥᱟᱹ ᱠᱷᱚᱨᱪᱚᱜᱼᱟ ᱚᱱᱟ ᱫᱚ᱾ ᱴᱟᱠᱟ ᱫᱚ ᱢᱟᱨᱟᱝ ᱠᱟᱛᱷᱟ ᱫᱚ ᱵᱟᱝ, ᱢᱚᱱᱮ ᱡᱩᱫᱤ ᱠᱮᱴᱮᱡ ᱛᱟᱦᱮᱱᱟ, ᱚᱱᱟ ᱠᱩᱠᱢᱩ ᱫᱚ ᱥᱟᱹᱨᱤ ᱜᱮᱭᱟ᱾ ᱪᱚᱞᱚ, ᱟᱢ ᱟᱭᱳ ᱵᱚᱱ ᱵᱩᱡᱷᱟᱹᱣ ᱟᱭᱟ᱾ ᱴᱷᱤᱠ ᱜᱮᱭᱟ, ᱫᱮᱞᱟ᱾ ᱮ ᱢᱟᱨᱟᱭ, ᱢᱟᱨᱟᱭ᱾ ᱪᱮᱫ ᱵᱟᱹᱵᱩ? ᱪᱮᱫ ᱟᱢ ᱫᱚᱢ ᱠᱷᱩᱜ ᱠᱟᱱ ᱫᱚ ᱟᱹᱰᱤ ᱡᱳᱨ? ᱠᱷᱩᱜ ᱧᱟᱢ ᱠᱟᱹᱫᱤᱧᱟ ᱵᱟᱹᱵᱩ, ᱴᱷᱟᱱᱰᱟ ᱛᱮ ᱵᱚᱦᱚᱜ ᱠᱚ ᱦᱟᱹᱥᱩᱧ ᱠᱟᱱᱟ, ᱫᱷᱟᱲᱟ ᱠᱚ, ᱡᱟᱸᱜᱟ ᱠᱚ᱾ ᱴᱷᱟᱱᱰᱟ, ᱴᱷᱟᱱᱰᱟ᱾ ᱟᱫᱚ ᱰᱟᱠᱛᱚᱨ ᱠᱷᱟᱱᱟ ᱥᱮᱱ ᱵᱟᱢ ᱥᱮᱱᱚᱜ ᱠᱟᱱᱟ? ᱰᱟᱠᱛᱚᱨ ᱠᱷᱟᱱᱟ? ᱦᱮᱸ? ᱵᱟᱝᱟ ᱵᱟᱹᱵᱩ, ᱤᱧ ᱫᱚ ᱰᱟᱠᱛᱚᱨ ᱠᱷᱟᱱᱟ ᱫᱚ ᱵᱟᱹᱧ ᱪᱟᱞᱟᱜᱼᱟ᱾ ᱛᱚᱵᱮ? ᱪᱮᱫᱟᱜ? ᱤᱧ ᱫᱚ ᱩᱱᱤ ᱛᱷᱚᱵᱲᱮ ᱚᱡᱷᱟ ᱴᱷᱮᱱ ᱤᱧ ᱪᱟᱞᱟᱜᱼᱟ᱾ ᱛᱷᱚᱵᱲᱮ ᱚᱡᱷᱟ ᱜᱮ ᱡᱷᱚᱛᱚᱭ ᱵᱟᱥᱮ᱾ ᱦᱮᱸ? ᱪᱮᱫ ᱮ ᱢᱮᱛᱟᱢ ᱠᱟᱱᱟᱭ ᱪᱮ? ᱛᱷᱚᱵᱲᱮ ᱚᱡᱷᱟ ᱜᱮ᱾ ᱦᱳᱭ᱾ ᱛᱷᱚᱵᱲᱮ ᱚᱡᱷᱟ ᱜᱮ ᱟᱢ ᱵᱟᱠᱷᱨᱟ ᱫᱚ ᱛᱚᱵᱮ ᱪᱚᱴ ᱪᱟᱸᱫᱚ᱾ ᱦᱮᱸ? ᱦᱳᱭ᱾ ᱢᱤᱫᱴᱮᱱ ᱠᱟᱛᱷᱟ ᱟᱸᱡᱚᱢ ᱢᱮ ᱢᱟᱨᱟᱝ ᱟᱭᱳ, ᱦᱮᱸ? ᱟᱪᱪᱷᱟ, ᱱᱮᱛᱟᱨ ᱠᱚ ᱮᱠᱥᱤᱰᱮᱱᱴᱚᱜ ᱠᱟᱱᱟ ᱟᱹᱰᱤ ᱡᱳᱨ᱾ ᱜᱟᱹᱰᱤ ᱛᱮᱠᱚ ᱫᱷᱟᱠᱟᱜ ᱠᱟᱱᱟ, ᱦᱮᱸ? ᱡᱟᱸᱜᱟ ᱠᱷᱟᱹᱱᱰᱨᱟᱹᱜ ᱠᱟᱱ ᱛᱟᱠᱚ, ᱦᱮᱸ? ᱤᱱᱟᱹ ᱛᱟᱭᱚᱢ ᱛᱤᱥᱮᱢ ᱟᱸᱡᱚᱢ ᱠᱟᱜ ᱠᱚᱣᱟ ᱥᱮᱢ ᱧᱮᱞ ᱠᱟᱜ ᱠᱚᱣᱟ ᱚᱝ ᱛᱮ ᱚᱱᱟ ᱡᱟᱸᱜᱟ ᱡᱚᱭᱮᱱᱴ ᱟᱠᱟᱱᱟ? ᱟᱪᱪᱷᱟ, ᱢᱤᱫᱴᱟᱝ ᱠᱟᱛᱷᱟ ᱞᱟᱹᱭ ᱢᱮ, ᱦᱮᱸ? ᱱᱩᱭ ᱡᱮ ᱵᱟᱠᱚ ᱧᱮᱧᱮᱞ ᱠᱟᱱ ᱫᱚ, ᱢᱮᱫ ᱠᱷᱟᱨᱟᱯ ᱟᱠᱟᱱ ᱛᱟᱠᱚ ᱫᱚ, ᱦᱳᱭ᱾ ᱪᱤᱞᱤ ᱵᱚᱱ ᱢᱮᱛᱟ ᱠᱚ ᱠᱟᱱᱟ? ᱠᱟᱬᱟ᱾ ᱪᱮᱫᱟᱜ ᱵᱚᱱ ᱢᱮᱛᱟ ᱠᱚᱣᱟ ᱠᱟᱬᱟ ᱠᱟᱹᱬᱤ? ᱪᱮᱫᱟᱜ ᱵᱚᱱ, ᱵᱮᱥ ᱦᱚᱲ ᱪᱮᱫᱟᱜ ᱵᱟᱵᱚᱱ ᱢᱮᱛᱟ ᱠᱚᱣᱟ? ᱦᱮᱸ? ᱵᱟᱭ ᱧᱮᱧᱮᱞ ᱠᱟᱱᱟ᱾ ᱚᱱᱟ ᱠᱷᱟᱹᱛᱤᱨ ᱚᱝ ᱛᱮ ᱵᱟᱠᱚ ᱯᱷᱟᱨᱪᱟᱭ ᱠᱟᱱᱟ᱾ ᱦᱮᱸ? ᱪᱮᱫ ᱮᱢ ᱵᱮᱰᱚᱡ ᱵᱟᱲᱟᱭᱮᱫᱼᱟ ᱢᱟᱨᱟᱝ ᱟᱭᱳ ᱱᱤᱛᱚᱜ ᱫᱚ? ᱚᱝ ᱛᱮ ᱵᱟᱯᱮ ᱯᱷᱟᱨᱪᱟᱭ ᱠᱟᱱᱟ, ᱩᱱᱤ ᱛᱷᱚᱵᱲᱮ ᱚᱡᱷᱟ ᱴᱷᱮᱡ ᱵᱟᱯᱮ ᱤᱫᱤᱭᱮ ᱠᱟᱱᱟ, ᱚᱝ ᱮ ᱧᱮᱧᱮᱞᱟᱭ, ᱯᱩᱨᱟᱹ ᱜᱚᱴᱟᱭ ᱧᱮᱧᱮᱞᱟ᱾ ᱟᱫᱚ ᱵᱟᱹᱵᱩ, ᱯᱟᱞᱮ ᱵᱟᱠᱚ ᱟᱹᱜᱩ ᱟᱠᱟᱫ ᱠᱚᱛᱮ ᱵᱟᱠᱚ ᱯᱷᱟᱨᱪᱟ ᱟᱠᱟᱱᱟ᱾ ᱵᱟᱠᱚ ᱟᱹᱜᱩ ᱫᱚ ᱪᱮᱫ, ᱜᱚᱴᱟ ᱯᱮᱨᱮᱡ ᱟᱠᱟᱱᱟ ᱠᱚ ᱠᱟᱬᱟ ᱠᱚ᱾ ᱩᱠᱩᱨ ᱩᱱᱠᱩ ᱚᱝ ᱛᱮ ᱛᱷᱚᱵᱲᱮ ᱚᱡᱷᱟ ᱴᱷᱮᱡ ᱤᱫᱤ ᱠᱟᱛᱮ ᱵᱟᱯᱮ ᱯᱷᱟᱨᱪᱟᱭᱮᱫ ᱠᱚᱣᱟ? ᱟᱨ ᱠᱟᱞᱟ ᱠᱚ, ᱠᱟᱞᱟ ᱠᱟᱞᱟ ᱠᱚ ᱚᱝ ᱮ ᱯᱮ ᱟᱨᱮ ᱟᱸᱡᱚᱢ᱾ ᱦᱮᱸ? ᱠᱟᱛᱷᱟ ᱫᱚ ᱦᱩᱭᱩᱜ ᱠᱟᱱᱟ, ᱢᱟᱨᱟᱝ ᱟᱭᱳ, ᱦᱮᱸ, ᱠᱟᱬᱟ ᱠᱚ ᱫᱚ ᱦᱚᱥᱯᱤᱴᱟᱞ ᱡᱩᱫᱤᱢ ᱤᱫᱤ ᱠᱚᱣᱟ, ᱢᱮᱫ ᱟᱨ ᱢᱤᱫᱴᱟᱝ ᱠᱚ ᱞᱟᱜᱟᱣᱟ᱾ ᱰᱟᱠᱛᱚᱨ ᱠᱷᱟᱱᱟ ᱨᱮ ᱢᱮᱫ ᱠᱚ ᱞᱟᱜᱟᱣᱟ, ᱱᱚᱣᱟ ᱠᱚ ᱛᱟᱲᱟᱣ ᱩᱰᱩᱠᱟ, ᱪᱟᱯᱟᱫ ᱜᱤᱰᱤᱭᱟ ᱠᱚ, ᱦᱮᱸ, ᱟᱨ ᱢᱤᱫᱴᱟᱝ ᱱᱚᱰᱮ ᱠᱚ ᱞᱟᱜᱟᱣᱟ᱾ ᱤᱱᱟᱹ ᱛᱟᱭᱚᱢ ᱩᱱᱤ ᱧᱮᱧᱮᱞᱟ᱾ ᱟᱨ ᱵᱟᱠᱷᱟᱱ ᱪᱚᱥᱢᱟ ᱠᱚ ᱞᱟᱜᱟᱣᱟᱭᱟ᱾ ᱟᱨ ᱵᱟᱠᱷᱟᱡ ᱫᱚ ᱪᱚᱥᱢᱟ ᱠᱚ ᱞᱟᱜᱟᱣᱟ᱾ ᱚᱱᱠᱟ? ᱵᱟᱢ ᱵᱟᱲᱟᱭ ᱜᱚᱫ ᱠᱟᱜ, ᱚᱱᱟ ᱠᱷᱟᱹᱛᱤᱨ, ᱚᱱᱟ ᱠᱷᱟᱹᱛᱤᱨ ᱱᱩᱭ ᱟᱵᱚ ᱵᱟᱹᱵᱩ ᱰᱟᱠᱛᱚᱨ ᱟᱹᱰᱤ ᱡᱳᱨᱮ ᱢᱚᱱᱮ ᱠᱟᱜᱼᱟᱭ ᱰᱟᱠᱛᱚᱨ ᱯᱟᱲᱦᱟᱜ ᱥᱟᱱᱟᱭᱮ ᱠᱟᱱᱟ, ᱵᱩᱡᱷᱟᱹᱣ? ᱟᱨᱤᱧ ᱵᱮᱱᱟᱜ ᱜᱮᱭᱟ᱾ ᱟᱨ ᱵᱮᱱᱟᱜ ᱜᱮᱭᱟ, ᱢᱚᱱᱮ ᱩᱨᱤᱡ ᱠᱟᱜᱼᱟᱭ ᱡᱟᱦᱟᱸ ᱞᱮᱠᱟ ᱨᱮᱜᱮ᱾ ᱯᱩᱭᱥᱟᱹ ᱴᱟᱠᱟ ᱠᱚᱫᱚ ᱟᱞᱚᱵᱤᱱ ᱚᱵᱷᱟᱵᱚᱜᱼᱟ ᱥᱮ? ᱟᱞᱚᱵᱤᱱ ᱚᱵᱷᱟᱵᱚᱜᱼᱟ ᱢᱮᱱᱫᱚ ᱟᱞᱚᱵᱤᱱ ᱮᱢᱟᱭᱟ ᱥᱮ᱾ ᱦᱳᱭ᱾ ᱟᱹᱵᱤᱱ ᱫᱚ ᱵᱟᱭ ᱠᱚᱭ ᱵᱤᱱᱟ᱾ ᱠᱟᱹᱢᱤᱭᱟ᱾ ᱟᱡ ᱮ ᱠᱟᱹᱢᱤ ᱠᱟᱛᱮ ᱴᱟᱠᱟ ᱯᱩᱭᱥᱟᱹ ᱫᱚᱦᱚᱭ ᱛᱮ ᱩᱱᱤ ᱵᱮᱱᱟᱜ ᱜᱮᱭᱟ᱾ ᱟᱫᱚ ᱫᱟᱲᱮᱭᱟᱜᱼᱟᱭ ᱛᱚ, ᱚᱠᱟᱨᱮ ᱠᱟᱹᱢᱤᱭᱟ? ᱫᱟᱲᱮᱭᱟᱜᱼᱟᱭ, ᱫᱟᱲᱮᱭᱟᱜᱼᱟᱭ, ᱡᱟᱦᱟᱸ ᱨᱮᱜᱮ ᱠᱟᱹᱢᱤ᱾ ᱪᱟᱞᱟᱜᱼᱟᱹᱧ ᱢᱚᱱᱮ ᱵᱟᱦᱨᱮ ᱫᱤᱥᱚᱢ᱾ ᱟᱵᱚ ᱥᱟᱶᱛᱟ ᱨᱮ ᱰᱟᱠᱛᱚᱨ ᱟᱹᱰᱤ ᱠᱚᱢ ᱜᱮᱭᱟ᱾ ᱦᱳᱭ᱾ ᱵᱩᱡᱷᱟᱹᱣ? ᱠᱚᱢ ᱜᱮᱭᱟ ᱠᱚ᱾ ᱚᱱᱟ ᱠᱷᱟᱹᱛᱤᱨ ᱱᱩᱭ ᱵᱮᱱᱟᱜ ᱥᱟᱱᱟᱭᱮ ᱠᱟᱱᱟ, ᱵᱮᱱᱟᱣ ᱦᱚᱪᱚᱱ᱾ ᱟᱨ ᱧᱩᱛᱩᱢᱮ ᱟᱨᱡᱟᱣᱟ᱾ ᱧᱩᱛᱩᱢᱮ ᱟᱨᱡᱟᱣᱟ᱾ ᱧᱩᱛᱩᱢᱮ ᱟᱨᱡᱟᱣᱟ᱾ ᱛᱚᱵᱮ? ᱟᱹᱰᱤ ᱢᱟᱨᱟᱝ ᱦᱚᱲᱮ ᱵᱮᱱᱟᱜ᱾ ᱟᱹᱰᱤ ᱢᱟᱨᱟᱝ ᱦᱚᱲᱮ ᱵᱮᱱᱟᱜ᱾ ᱵᱟᱝᱟ ᱵᱟᱹᱵᱩ, ᱦᱮᱸ? ᱚᱱᱟ ᱵᱮᱠᱟᱨ ᱠᱟᱛᱷᱟ ᱠᱚ ᱟᱞᱚᱵᱤᱱ ᱞᱟᱹᱭᱟ᱾ ᱵᱟᱝ᱾ ᱤᱧᱤᱡ ᱦᱚᱯᱚᱱ ᱮᱴᱟᱜ ᱦᱚᱲ ᱰᱟᱦᱟᱨ ᱛᱮᱵᱤᱱ ᱤᱫᱤᱭᱮ ᱠᱟᱱᱟ᱾ ᱟᱪᱪᱷᱟ᱾ ᱟᱹᱵᱤᱱ ᱫᱚ ᱵᱷᱟᱜᱮ ᱦᱚᱲ ᱵᱤᱱ ᱵᱟᱝ ᱠᱟᱱᱟ᱾ ᱮᱱᱟᱝ ᱠᱷᱚᱱᱟᱜ ᱟᱹᱰᱤ ᱜᱟᱱ ᱨᱚᱲᱤᱧ ᱟᱸᱡᱚᱢ ᱠᱮᱫ᱾ ᱤᱧ ᱫᱚ ᱟᱹᱵᱤᱱᱟᱜ ᱠᱟᱛᱷᱟ ᱫᱚ ᱢᱚᱴᱷᱮ ᱵᱟᱹᱧ ᱟᱸᱡᱚᱢ᱾ ᱪᱤᱠᱟᱹ? ᱢᱟᱨᱮ, ᱟᱭᱳ᱾ ᱟᱭᱳ, ᱟᱭᱳ, ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱪᱚᱞᱚ, ᱰᱟᱠᱛᱚᱨ ᱠᱷᱟᱱᱟ ᱵᱚᱱ ᱤᱫᱤᱭᱮ ᱠᱟᱱᱟ᱾ ᱪᱤᱠᱟᱹ? ᱪᱤᱠᱟᱹ? ᱢᱟᱥᱮ, ᱢᱟᱥᱮ, ᱢᱟᱥᱮ᱾ ᱦᱮᱸ? ᱦᱚᱨᱮ, ᱦᱚᱨᱮ᱾ ᱮᱥᱤᱰ, ᱮᱥᱤᱰ ᱟᱠᱟᱱᱟ, ᱮᱥᱤᱰ ᱟᱠᱟᱱᱟ᱾ ᱠᱚᱲᱟᱢ ᱦᱟᱹᱥᱩᱧ ᱠᱟᱱᱟ᱾ ᱢᱟᱲᱟᱝ ᱢᱟ ᱮᱥᱤᱰᱚᱜ ᱛᱟᱦᱮᱸ ᱠᱚ ᱱᱚᱝᱠᱟ ᱜᱮ᱾ ᱮᱥᱤᱰᱚᱜ ᱛᱟᱦᱮᱸ? ᱴᱟᱴᱠᱟ ᱦᱟᱹᱥᱩᱭᱟ ᱠᱚᱲᱟᱢ ᱠᱚ᱾ ᱦᱮᱸ, ᱦᱮᱸ᱾ ᱦᱳᱭ᱾ ᱦᱮᱸ, ᱦᱮᱸ, ᱰᱟᱠᱛᱚᱨ ᱠᱷᱟᱱᱟ ᱵᱚᱱ ᱪᱟᱞᱟᱜᱼᱟ, ᱢᱟᱨᱮ᱾ ᱰᱟᱠᱛᱚᱨ ᱠᱷᱟᱱᱟ? ᱵᱟᱝᱟ, ᱵᱟᱝᱟ᱾ ᱤᱧ ᱫᱚ ᱩᱱᱤ ᱛᱷᱚᱵᱲᱟ ᱚᱡᱷᱟ ᱴᱷᱮᱱ ᱜᱮ ᱤᱫᱤᱧ ᱯᱮ, ᱤᱧ ᱫᱚ ᱚᱸᱰᱮ ᱜᱮ ᱤᱫᱤᱧ ᱯᱮ᱾ ᱤᱧ ᱫᱚ ᱩᱱᱤ ᱴᱷᱮᱱ ᱜᱮ ᱞᱟᱹᱭ ᱫᱟᱹᱧ, ᱰᱟᱠᱛᱚᱨ ᱠᱷᱟᱱᱟ ᱵᱟᱝ ᱤᱫᱤ ᱠᱟᱛᱮ ᱫᱚ ᱪᱤᱠᱟᱹ ᱜᱟᱱᱚᱜᱼᱟ? ᱵᱟᱝᱟ, ᱰᱟᱠᱛᱚᱨ ᱠᱷᱟᱱᱟ, ᱰᱟᱠᱛᱚᱨ ᱠᱷᱟᱱᱟ᱾ ᱵᱟᱝᱟ, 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 ᱤᱧ ᱫᱚ ᱰᱟᱠᱛᱚᱨ ᱠᱷᱟᱱᱟ ᱫᱚ ᱵᱟᱹᱧ ᱪᱟᱞᱟᱜᱼᱟ, ᱤᱧ ᱫᱚ ᱛᱷᱚᱵᱲᱟ ᱚᱡᱷᱟ ᱴᱷᱮᱱ ᱜᱮ ᱪᱟᱞᱟᱜᱼᱟ᱾ ᱚᱠᱟ ᱞᱮᱠᱟ? ᱢᱟᱲᱟᱝ ᱫᱚ ᱚᱸᱰᱮ ᱜᱤᱧ ᱵᱮᱥ ᱟᱠᱟᱱᱟ, ᱟᱭᱳ᱾ ᱟᱵᱮ, ᱠᱚᱲᱟᱢ ᱦᱟᱹᱥᱩᱭᱮᱫ ᱠᱟᱱᱟ? ᱪᱟᱞᱟᱜ ᱠᱟᱱᱟ? ᱦᱳᱭ᱾ ᱦᱮᱸ? ᱥᱟᱦᱮᱫ ᱵᱟᱢ ᱠᱩᱲᱟᱹᱣ ᱫᱟ? ᱦᱳᱭ᱾ ᱛᱚᱵᱮ ᱫᱚ ᱱᱚᱣᱟ ᱫᱚ ᱮᱥᱤᱰ ᱵᱮᱢᱟᱨ ᱠᱟᱱᱟ᱾ ᱪᱮᱫ? ᱮᱥᱤᱰ, ᱮᱥᱤᱰ᱾ ᱮᱥᱤᱰ? ᱦᱳᱭ᱾ ᱵᱟᱹᱵᱩ, ᱚᱱᱟ ᱫᱚ ᱪᱮᱫ? ᱚᱱᱟ ᱫᱚ ᱴᱟᱴᱠᱟ ᱜᱚᱡᱼᱟ᱾ ᱟᱫᱚ? ᱵᱟᱝᱟ, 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 ᱤᱧ ᱫᱚ ᱛᱷᱚᱵᱲᱟ ᱚᱡᱷᱟ ᱴᱷᱮᱱ ᱜᱮ ᱵᱟᱝᱟ, ᱵᱟᱝᱟ, ᱪᱚᱞᱚ, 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 ᱪᱚᱞᱚ᱾ ᱵᱟᱝᱟ, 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 ᱤᱧ ᱫᱚ ᱛᱷᱚᱵᱲᱟ ᱚᱡᱷᱟ ᱴᱷᱮᱱ ᱜᱮ ᱤᱫᱤᱧ ᱯᱮ᱾ ᱠᱚᱞᱚᱢ ᱥᱩᱸᱜᱟᱹ ᱨᱚᱪᱚᱫ ᱮᱱᱟ, ᱥᱚᱝᱥᱟᱨ ᱜᱟᱹᱰᱤ ᱠᱷᱚᱱ ᱡᱩᱞᱩᱜ ᱤᱯᱤᱞ ᱠᱚ ᱥᱟᱦᱟᱭᱮᱱᱟ᱾ ᱫᱷᱟᱹᱨᱛᱤ ᱧᱩᱛᱟᱹᱛ ᱮᱱᱟ, ᱟᱜᱟᱢ ᱰᱟᱦᱟᱨ ᱠᱷᱟᱴᱚᱭᱮᱱᱟ᱾ ᱠᱷᱮᱨᱣᱟᱲ ᱪᱤᱨᱜᱟᱹᱞᱚᱜ ᱢᱮ, ᱤᱬᱤᱡ ᱟᱠᱟᱱ ᱵᱟᱹᱛᱤ ᱡᱩᱞ ᱨᱩᱣᱟᱹᱲ ᱢᱮ᱾